ᱥᱟᱱᱟᱢ ᱠᱚ ᱥᱟᱹᱜᱩᱱ ᱡᱚᱦᱟᱨ, ᱟᱨ ᱱᱚᱣᱟ ᱦᱩᱰᱤᱧ ᱥᱟᱺᱦᱤᱡ ᱵᱞᱚᱜ ᱵᱷᱤᱰᱤᱭᱳ ᱦᱚᱛᱮ ᱛᱮᱧ ᱥᱟᱹᱜᱩᱱ ᱫᱟᱨᱟᱢᱮᱫ ᱵᱚᱱᱟ ᱥᱟᱱᱟᱢ ᱠᱚ᱾ ᱧᱮᱞ ᱞᱮᱜᱮ ᱵᱚ, ᱧᱮᱞ ᱫᱟᱲᱮᱭᱟᱜ ᱠᱟᱱᱟ ᱵᱚ, ᱜᱟᱝᱜᱟ ᱜᱚᱰᱰᱟ ᱵᱚ ᱢᱮᱛᱟᱜᱼᱟ ᱦᱚᱲ ᱛᱮᱫᱚ, ᱵᱟᱝᱢᱟ ᱥᱟᱜᱚᱨ, ᱥᱟᱜᱚᱨ ᱡᱟᱦᱟᱸ ᱫᱚ ᱛᱟᱢᱤᱞᱱᱟᱰᱩ ᱯᱚᱱᱚᱛ ᱨᱮ ᱢᱮᱱᱟᱜ ᱪᱮᱱᱱᱟᱭ ᱦᱚᱱᱚᱛ ᱨᱮᱱᱟᱜ ᱡᱟᱦᱟᱸ ᱫᱚ ᱥᱟᱜᱚᱨ, ᱫᱤᱠᱩ ᱛᱮᱫᱚ ᱥᱟᱜᱚᱨ ᱢᱮᱱ ᱛᱮᱵᱚ ᱵᱟᱰᱟᱭᱟ, ᱦᱚᱲ ᱛᱮᱫᱚ ᱯᱟᱥᱮᱡ ᱜᱟᱝᱜᱟ ᱜᱟᱰᱟ ᱜᱮᱵᱚ ᱢᱮᱛᱟᱜᱼᱟ᱾ ᱫᱮᱞᱟ ᱵᱚᱱ ᱧᱮᱞ ᱞᱮᱜᱮ ᱞᱟᱦᱟ ᱥᱮᱫ ᱱᱚᱣᱟ ᱵᱷᱤᱰᱤᱭᱳ, ᱛᱚᱵᱮ ᱵᱚᱱ ᱵᱟᱰᱟᱭᱟ ᱪᱮᱫ ᱪᱮᱫ ᱠᱚ ᱧᱮᱞ ᱞᱮᱫᱟ᱾ ᱟᱫᱚ ᱥᱟᱱᱟᱢ ᱠᱚᱴᱷᱮᱡ ᱱᱮᱦᱚᱨ ᱠᱟᱛᱮ ᱵᱟᱹᱲᱤᱡ ᱟᱞᱚᱯᱮ ᱢᱚᱱᱮᱭᱟ, ᱵᱷᱤᱰᱤᱭᱳ ᱥᱩᱴ ᱚᱠᱛᱮ ᱵᱷᱚᱭᱮᱥ ᱵᱟᱹᱧ ᱮᱢ ᱫᱟᱲᱮᱭᱟᱫᱟ᱾ ᱟᱫᱚ ᱵᱷᱤᱰᱤᱭᱳ ᱥᱩᱴ ᱯᱚᱨᱮ ᱵᱷᱚᱭᱮᱥ ᱫᱚᱧ ᱮᱰ ᱠᱟᱣᱫᱟ᱾ ᱟᱫᱚ ᱤᱠᱟᱹᱧ ᱠᱷᱚᱡᱚᱜ ᱠᱟᱱᱟ ᱥᱟᱱᱟᱢ ᱠᱚᱴᱷᱮᱱ᱾ ᱟᱨ ᱫᱮᱞᱟ ᱛᱚᱵᱮ ᱞᱟᱦᱟ ᱥᱮᱫ ᱵᱚᱱ ᱧᱮᱞ ᱞᱮᱜᱮ, ᱦᱚᱭᱛᱳ ᱯᱟᱥᱮᱡ ᱵᱟᱝ ᱵᱚᱱ ᱧᱮᱞ ᱠᱟᱱ ᱠᱷᱟᱡ ᱫᱚ ᱧᱮᱞ ᱞᱮᱜᱮ ᱵᱚ᱾ ᱱᱚᱣᱟ ᱵᱷᱤᱰᱤᱭᱳ ᱦᱚᱛᱮ ᱛᱮᱜᱮ ᱥᱟᱱᱟᱢ ᱠᱚ ᱧᱮᱞ ᱦᱚᱪᱚᱜ ᱠᱟᱱᱟ ᱪᱮᱫ ᱞᱮᱠᱟ ᱢᱮᱱᱛᱮ᱾ ᱟᱫᱚ ᱡᱟᱦᱟᱸ ᱫᱤᱱ ᱞᱮ ᱥᱮᱱ ᱞᱮᱱᱟ ᱩᱱ ᱫᱤᱱ ᱫᱚ ᱤᱱᱟᱹᱜ ᱯᱨᱚᱛᱷᱚᱢ ᱯᱨᱚᱛᱷᱚᱢ ᱫᱚ ᱤᱱᱟᱹᱜ ᱵᱟᱝ ᱪᱤᱞᱠᱟᱹᱣ ᱦᱤᱡᱩᱜ ᱠᱟᱱ ᱛᱟᱦᱮᱱᱟ ᱢᱟᱱᱮ᱾ ᱤᱱᱟᱹ ᱛᱟᱭᱚᱢ ᱡᱚᱠᱷᱚᱱ ᱟᱹᱭᱩᱵ ᱵᱮᱞᱟ ᱥᱮᱫ ᱦᱩᱭᱱᱟ, ᱩᱱ ᱥᱚᱢᱚᱭ ᱫᱚ ᱰᱷᱮᱨ ᱜᱮ ᱟᱲᱮ ᱥᱮᱫ ᱨᱟᱠᱟᱵ ᱦᱤᱡᱩᱜ ᱠᱟᱱ ᱛᱟᱦᱮᱱᱟ᱾ ᱧᱮᱞ ᱟᱵᱚᱱ ᱦᱟᱸᱜ ᱚᱱᱟ ᱫᱚ ᱛᱟᱭᱚᱢ᱾ ᱟᱨ ᱜᱟᱛᱮ ᱠᱚᱠᱚ ᱛᱷᱚᱲᱟ ᱨᱮᱭᱟᱲ ᱞᱮᱱᱟ ᱠᱚ, ᱚᱱᱟ ᱠᱚᱵᱚᱱ ᱧᱮᱞᱟ᱾ ᱛᱚ ᱫᱮᱞᱟ ᱛᱚᱵᱮ ᱵᱚᱱ ᱧᱮᱞ ᱞᱮᱜᱮ ᱞᱟᱦᱟ ᱥᱮᱫ, ᱵᱷᱤᱰᱤᱭᱳ ᱨᱮ ᱛᱟᱦᱮᱱ ᱛᱟᱵᱚᱱ ᱯᱮ᱾ ᱟᱨ ᱪᱮᱱᱮᱞ ᱨᱮ ᱡᱩᱫᱤ ᱵᱚᱱ ᱱᱟᱣᱟ ᱜᱮ ᱠᱷᱟᱡ ᱫᱚ ᱪᱮᱱᱮᱞ ᱵᱚ ᱥᱟᱵᱥᱠᱨᱟᱭᱤᱵ ᱠᱟᱜ ᱢᱟ, ᱡᱟᱛᱮ ᱟᱨᱦᱚᱸ ᱚᱱᱠᱟ ᱜᱮ ᱵᱷᱤᱰᱤᱭᱳ ᱠᱚᱧ ᱟᱲᱟᱜᱟ, ᱛᱚᱵᱮ ᱡᱚᱛᱚ ᱠᱷᱚᱱ ᱞᱟᱦᱟᱨᱮ ᱱᱳᱴᱤᱯᱷᱤᱠᱮᱥᱚᱱ ᱵᱚᱱ ᱧᱟᱢ ᱫᱟᱲᱮᱭᱟᱜᱼᱟ ᱟᱨ ᱵᱚᱱ ᱧᱮᱞ ᱫᱟᱲᱮᱭᱟᱜᱼᱟ᱾ ᱟᱨ ᱡᱩᱫᱤ ᱵᱷᱤᱰᱤᱭᱳ ᱵᱚᱱ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱡᱩᱫᱤ ᱵᱟᱝ ᱵᱚᱱ ᱠᱩᱥᱤᱭᱟᱜᱼᱟ ᱛᱚᱵᱮ ᱰᱤᱥᱞᱟᱭᱤᱠ ᱮᱢᱚᱜ ᱛᱟᱵᱚᱱ ᱯᱮ, ᱪᱮᱫ ᱦᱚᱸ ᱵᱟᱝ ᱠᱟᱱᱟ᱾ ᱟᱨ ᱫᱮᱞᱟ ᱛᱚᱵᱮ ᱧᱮᱞ ᱛᱮᱜᱮ ᱛᱟᱦᱮᱱ ᱛᱟᱵᱚᱱ ᱯᱮ ᱵᱷᱤᱰᱤᱭᱳ ᱨᱮ, ᱟᱨ ᱠᱚᱢᱮᱱᱴ ᱫᱟᱨᱟᱛᱮ ᱵᱟᱰᱟᱭ ᱦᱚᱪᱚᱧ ᱛᱟᱵᱚᱱ ᱯᱮ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱢᱚᱡᱽ ᱥᱮ ᱵᱟᱝ᱾ ᱟᱨ ᱞᱟᱹᱭ ᱛᱟᱵᱚᱱ ᱯᱮ ᱚᱠᱚᱭ ᱠᱚ ᱥᱮᱱ ᱠᱟᱛᱮ ᱯᱮ ᱧᱮᱞ ᱠᱟᱜ ᱛᱟᱵᱚᱱᱟ, ᱠᱚᱢᱮᱱᱴ ᱛᱟᱞᱟᱛᱮ ᱵᱟᱰᱟᱭ ᱦᱚᱪᱚᱧ ᱛᱟᱵᱚᱱ ᱯᱮ ᱛᱤᱱᱟᱹᱜ ᱦᱚᱲ ᱵᱚᱱ ᱧᱮᱞ ᱠᱟᱜᱼᱟ, ᱛᱤᱱᱟᱹᱜ ᱦᱚᱲ ᱵᱟᱝ᱾ ᱥᱮ ᱯᱟᱥᱮᱡ ᱦᱚᱲ ᱜᱮ ᱥᱮᱱ ᱵᱟᱲᱟ ᱦᱚᱲ ᱢᱮᱱᱟᱜ ᱠᱚ ᱛᱟᱵᱚᱱᱟ, ᱩᱱᱠᱩ ᱠᱚ ᱧᱮᱞ ᱠᱟᱜᱼᱟ᱾ ᱟᱨ ᱟᱭᱢᱟ ᱦᱚᱲ ᱜᱮ ᱵᱟᱵᱚᱱ ᱧᱮᱞ ᱠᱟᱜᱼᱟ ᱪᱮᱫ ᱞᱮᱠᱟᱱᱟ ᱢᱮᱱᱛᱮ ᱜᱟᱝᱜᱟ ᱜᱟᱰᱟ᱾ ᱡᱟᱦᱟᱸ ᱥᱮᱫ ᱫᱟᱬᱟ ᱵᱟᱲᱟᱭ ᱚᱠᱛᱚ ᱨᱮ ᱨᱮᱞ ᱜᱟᱹᱰᱤ ᱠᱷᱚᱱ ᱜᱮ ᱠᱚᱭᱚᱜ ᱵᱟᱲᱟᱭ ᱨᱮᱵᱚ ᱯᱟᱥᱮᱡ ᱵᱚᱱ ᱧᱮᱞ ᱵᱟᱲᱟ ᱠᱟᱜᱼᱟ᱾ ᱟᱨ ᱱᱚᱣᱟ ᱫᱚ ᱜᱟᱝᱜᱟ ᱜᱟᱰᱟ ᱠᱟᱱᱟ ᱢᱮᱱᱛᱮ᱾ ᱟᱫᱚ ᱡᱚᱠᱷᱚᱱ ᱤᱧ ᱫᱚᱧ ᱥᱮᱱ ᱞᱮᱱᱟ ᱛᱚᱠᱷᱚᱱ ᱵᱷᱤᱰᱤᱭᱳ ᱦᱩᱭ ᱠᱟᱱᱟ᱾ ᱚᱱᱟ ᱛᱮ ᱵᱷᱤᱰᱤᱭᱳ ᱢᱟᱲᱟᱝ ᱥᱮᱫ ᱜᱮᱵᱚᱱ ᱧᱮᱞ ᱤᱫᱤ ᱢᱟ᱾ ᱧᱮᱞ ᱫᱟᱲᱮᱭᱟᱜ ᱠᱟᱱᱟ ᱵᱚᱱ ᱪᱮᱫ ᱞᱮᱠᱟ ᱫᱟᱜ ᱦᱤᱡᱩᱜ ᱠᱟᱱᱟ᱾ ᱱᱚᱣᱟ ᱫᱚ ᱡᱚᱠᱷᱚᱱ ᱟᱹᱭᱩᱵ ᱵᱮᱞᱟ ᱚᱠᱛᱮ ᱦᱩᱭᱩᱜ ᱠᱟᱱᱟ, ᱛᱚᱵᱮ ᱢᱟᱹᱞ ᱠᱷᱚᱭᱮᱫ ᱠᱟᱱᱟ ᱥᱚᱢᱚᱭ, ᱚᱱᱠᱟ ᱫᱚ ᱟᱹᱰᱤ ᱨᱟᱸᱜᱟᱣ ᱥᱮᱫ ᱜᱮ ᱦᱤᱡᱩᱜ ᱠᱟᱱᱟ᱾ ᱟᱨ ᱱᱩᱠᱩ ᱠᱚᱫᱚ ᱥᱚᱸᱜᱮ ᱠᱚ ᱛᱟᱦᱮᱸ ᱠᱟᱱᱟ, ᱟᱫᱚ ᱟᱵᱚ ᱦᱚᱲ ᱡᱟᱹᱛ ᱫᱚᱠᱚ ᱵᱟᱝ ᱠᱟᱱᱟ᱾ ᱢᱟ ᱛᱚᱵᱮ ᱵᱟᱭ ᱵᱟᱭ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱠᱩᱥᱤᱭᱟᱜ ᱠᱷᱟᱡ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱜᱟᱛᱮ ᱠᱚᱴᱷᱮᱱ᱾ ᱵᱟᱭ ᱵᱟᱭ᱾ ᱠᱟᱱᱟ?